ᱧᱩ ᱦᱩᱭᱩᱜᱼᱟ? ᱦᱟᱺᱰᱤ ᱧᱩ ᱦᱩᱭᱩᱜᱼᱟ ᱱᱟᱜ? ᱧᱩ ᱦᱩᱭᱩᱜᱼᱟ᱾ ᱧᱩ ᱦᱩᱭᱩᱜᱼᱟ᱾ ᱵᱟᱠᱤᱱ ᱧᱩ ᱠᱟᱱ ᱦᱚᱸ ᱡᱚᱢᱟ ᱠᱤᱱ᱾ ᱚᱸᱰᱮ ᱵᱟᱝ ᱮᱠᱫᱚᱢ᱾ ᱦᱟᱺᱰᱤ ᱵᱟᱢ ᱧᱩ ᱠᱷᱟᱱ ᱵᱟᱝ ᱜᱟᱱᱚᱜᱼᱟ᱾ ᱦᱟᱺᱰᱤ ᱵᱟᱢ ᱧᱩ ᱠᱷᱟᱱ ᱥᱚᱲᱮ ᱠᱚ ᱦᱟᱲᱟᱢ ᱧᱚᱜ ᱠᱚᱜᱮ ᱱᱤᱛᱚᱜ ᱫᱚᱠᱚ ᱚᱦᱚ ᱫᱟᱲᱮᱭᱟᱜᱼᱟ᱾ ᱦᱮᱸ? ᱚᱠᱚᱭ ᱫᱚ? Shooting video. ᱡᱟᱦᱟᱸᱭ ᱠᱚ ᱡᱟᱦᱟᱱᱟᱜ ᱞᱟᱹᱭ ᱛᱮᱭᱟᱜ ᱢᱮᱱᱟᱜ ᱠᱷᱟᱱ ᱞᱟᱹᱭ ᱛᱟᱵᱚᱱ ᱯᱮ᱾ ᱵᱟᱹᱠᱤ ᱢᱮᱱᱟᱜ ᱜᱮᱭᱟ ᱞᱟᱹᱭ ᱞᱟᱹᱜᱤᱫ᱾